ᱯᱮᱲᱮ ᱵᱚᱱ ᱧᱟᱢᱟ, ᱟᱹᱛᱩ ᱨᱮᱭᱟᱜ ᱱᱟᱱᱟ ᱨᱚᱠᱚᱢ ᱵᱷᱟᱹᱜᱤ ᱠᱟᱹᱢᱤ ᱵᱟᱝ ᱦᱩᱭ ᱫᱟᱲᱮᱭᱟᱜ ᱛᱟᱵᱚᱱᱟ, ᱨᱳᱜᱽ ᱟᱡᱟᱨ ᱟᱨᱦᱚᱸ ᱦᱤᱡᱩᱜ ᱜᱮᱭᱟ᱾ ᱱᱚᱣᱟ ᱫᱚ ᱟᱹᱛᱩ ᱫᱤᱥᱚᱢ ᱥᱮ ᱟᱹᱛᱩ ᱜᱨᱟᱢ ᱵᱚᱱ ᱥᱟᱯᱷᱟ ᱥᱟᱹᱯᱷᱤ ᱠᱮᱫ ᱫᱟᱨᱟᱭ ᱛᱮ ᱫᱷᱟᱫᱽᱨᱟ ᱦᱟᱴᱟᱜ ᱫᱚ ᱡᱩᱜᱽᱱᱤ ᱫᱚ ᱵᱚᱱ ᱜᱚᱦᱚᱲ ᱜᱤᱰᱤᱭᱟ᱾ ᱟᱫᱚ ᱱᱚᱣᱟ ᱫᱚ ᱪᱮᱫ ᱞᱮᱠᱟ ᱥᱟᱺᱦᱤᱡ ᱛᱮᱵᱚᱱ ᱜᱚᱦᱚᱲ ᱜᱤᱰᱤᱭᱟ? ᱢᱟᱱᱮ ᱯᱩᱭᱞᱩ ᱫᱚ ᱪᱮᱫ ᱵᱚᱱ ᱪᱤᱠᱟᱹᱭᱟ ᱟᱨ ᱪᱮᱫ ᱞᱮᱠᱟᱱ ᱢᱟᱨᱚᱱ ᱠᱚ ᱛᱟᱦᱮᱱ ᱠᱟᱱᱟ? ᱟᱪᱪᱷᱟ, ᱪᱮᱫ ᱞᱮᱠᱟᱱᱟᱜ? ᱱᱚᱜᱼᱚᱭ ᱱᱚᱣᱟ ᱫᱚ ᱦᱟᱸᱜ ᱯᱩᱭᱞᱩ ᱫᱚ ᱦᱟᱸᱜ ᱪᱮᱫ ᱞᱮᱠᱟ ᱥᱟᱺᱦᱤᱡ ᱛᱮᱵᱚᱱ ᱵᱮᱵᱚᱦᱟᱨᱟ, ᱠᱟᱹᱢᱤ ᱵᱚ ᱮᱛᱚᱦᱚᱵᱟ ᱟᱨ ᱪᱮᱫ ᱠᱚ ᱵᱟᱨᱚᱱ ᱠᱚ ᱛᱟᱦᱮᱱ ᱠᱟᱱ ᱛᱟᱵᱚᱣᱟ? ᱱᱚᱣᱟ ᱨᱮᱭᱟᱜ ᱯᱩᱭᱞᱩ ᱮᱛᱚᱦᱚᱵ ᱫᱚ ᱱᱚᱣᱟ ᱟᱹᱛᱩ ᱨᱮ ᱡᱩᱜᱽᱲᱤ ᱜᱤᱰᱤ, ᱜᱚᱦᱚᱲ ᱜᱤᱰᱤ ᱞᱟᱹᱜᱤᱫ ᱛᱮ ᱟᱵᱚ ᱚᱡᱷᱟ ᱵᱟᱵᱟᱭ ᱛᱟᱦᱮᱱ ᱛᱟᱵᱚᱱᱟ᱾ ᱩᱱᱤ ᱪᱮᱫ ᱞᱮᱠᱟ ᱫᱤᱥ ᱦᱩᱫᱤᱥᱮ ᱮᱢᱟ ᱵᱚᱱᱟ, ᱪᱮᱫ ᱡᱤᱱᱤᱥ ᱠᱚ ᱟᱹᱜᱩᱭ ᱛᱟᱵᱚᱱᱟ ᱞᱟᱜᱟᱜᱼᱟ, ᱟᱫᱚ ᱚᱱᱟ ᱧᱚᱜ ᱞᱮᱠᱟ ᱛᱮᱵᱚᱱ ᱠᱟᱹᱢᱤᱭᱮᱫᱼᱟ᱾ ᱟᱨ ᱥᱚᱝᱥᱟᱨ ᱥᱟᱢᱟᱱ ᱠᱚᱦᱚᱸ ᱫᱚᱨᱠᱟᱨᱚᱜ ᱠᱟᱱ ᱜᱮᱭᱟ ᱱᱚᱣᱟ᱾ ᱟᱫᱚ ᱱᱩᱭ ᱫᱚ ᱟᱵᱚ ᱟᱹᱛᱩ ᱵᱟᱦᱮᱨ ᱨᱮ ᱡᱩᱜᱽᱲᱤ ᱜᱤᱰᱤ ᱫᱚᱵᱚᱱ ᱜᱚᱦᱚᱲ ᱜᱤᱰᱤ ᱦᱚᱴᱚ ᱠᱟᱭᱟ᱾ ᱟᱪᱪᱷᱟ ᱜᱚᱢᱠᱮ, ᱟᱫᱚ ᱱᱚᱜᱼᱚᱭ ᱱᱚᱣᱟ ᱡᱩᱜᱽᱱᱤ ᱜᱚᱦᱚᱲ ᱜᱤᱰᱤ ᱫᱚ, ᱱᱚᱣᱟ ᱫᱚ ᱥᱚᱢᱟᱡᱽ ᱨᱮ ᱪᱮᱫ ᱵᱤᱱ ᱞᱟᱹᱭᱟ ᱱᱚᱣᱟ ᱤᱫᱤ ᱠᱟᱛᱮᱫ? ᱵᱟᱨᱭᱟ ᱜᱟᱱ ᱠᱟᱛᱷᱟ ᱞᱟᱹᱭ ᱵᱤᱱ ᱱᱚᱣᱟ ᱤᱫᱤ ᱠᱟᱛᱮᱫ᱾ ᱥᱚᱢᱟᱡᱽ ᱦᱚᱲ ᱴᱷᱮᱱ ᱢᱤᱫᱴᱟᱝ ᱯᱟᱥᱱᱟᱣ ᱵᱤᱱ ᱡᱮ ᱱᱚᱣᱟ ᱡᱩᱜᱽᱱᱤ ᱜᱚᱦᱚᱲ ᱜᱤᱰᱤ ᱫᱚ ᱟᱵᱚᱣᱟᱜ ᱥᱚᱢᱟᱡᱽ ᱨᱮ ᱪᱮᱫ ᱞᱟᱹᱠᱛᱤ ᱠᱟᱱᱟ ᱥᱮ ᱵᱟᱝ ᱠᱟᱱᱟ? ᱱᱚᱣᱟ ᱡᱩᱜᱽᱱᱤ ᱜᱚᱦᱚᱲ ᱜᱤᱰᱤ ᱫᱚ ᱟᱵᱚᱣᱟᱜ ᱥᱚᱢᱟᱡᱽ ᱨᱮ ᱞᱟᱹᱠᱛᱤ ᱠᱟᱱ ᱜᱮᱭᱟ᱾ ᱠᱟᱨᱚᱱ ᱱᱚᱣᱟ ᱫᱚ ᱵᱚᱪᱷᱚᱨ ᱯᱩᱨᱟᱹᱣ ᱨᱮ ᱜᱚᱦᱚᱲ ᱜᱤᱰᱤ ᱜᱮ ᱦᱩᱭᱩᱜᱼᱟ᱾ ᱵᱚᱪᱷᱚᱨ ᱯᱩᱨᱟᱹᱣ ᱨᱮ ᱟᱨ ᱢᱤᱢᱤᱫᱴᱟᱝ ᱴᱚᱞᱟ ᱵᱟᱹᱥᱤ ᱠᱚᱨᱮ ᱫᱚᱠᱚ ᱟᱠᱚ ᱤᱪᱪᱷᱟᱹ ᱢᱚᱛᱚ ᱠᱚ ᱠᱟᱹᱢᱤ ᱠᱟᱱᱟ, ᱢᱮᱱᱠᱷᱟᱱ ᱱᱚᱣᱟ ᱨᱮᱭᱟᱜ ᱱᱤᱭᱚᱢ ᱫᱚ ᱦᱩᱭᱩᱜ ᱠᱟᱱᱟ, ᱱᱚᱣᱟ ᱢᱟᱜᱽ ᱵᱚᱸᱜᱟ ᱡᱮᱦᱮᱛᱩ ᱜᱩᱛᱤ ᱫᱟᱹᱥᱤ ᱠᱚᱵᱚᱱ ᱵᱤᱫᱟᱹᱭᱮᱫ ᱠᱚᱣᱟ, ᱟᱵᱚ ᱵᱚ ᱵᱚᱨᱛᱚᱱ ᱵᱚᱱ ᱮᱢᱟ ᱠᱚ ᱠᱟᱱᱟ᱾ ᱟᱫᱚ ᱚᱱᱟ ᱦᱤᱥᱟᱹᱵ ᱛᱮ ᱵᱚᱪᱷᱚᱨ ᱯᱚᱨᱚᱵᱽ ᱨᱮ ᱱᱟᱱᱟ ᱦᱩᱱᱟᱹᱨ ᱯᱚᱨᱚᱵᱽ ᱛᱟᱦᱮᱱ ᱛᱟᱵᱚᱱ ᱜᱮᱭᱟ ᱥᱮ ᱵᱚᱪᱷᱚᱨ ᱨᱮ᱾ ᱟᱫᱚ ᱚᱱᱟ ᱠᱚ ᱥᱚ ᱥᱤᱬᱤᱡ ᱠᱚ ᱡᱟᱛᱮ ᱡᱚᱛᱚ ᱵᱚᱱ ᱥᱟᱢᱴᱟᱣ ᱤᱫᱤᱭᱟ, ᱞᱮᱴᱚ ᱠᱚ, ᱯᱤᱴᱷᱟᱹ ᱠᱚ, ᱥᱟᱠᱨᱟᱛ ᱛᱮᱵᱚᱱ ᱡᱚᱢ ᱟᱠᱟᱫ ᱚᱱᱟ ᱠᱷᱟᱹᱡᱟᱹᱲᱤ ᱛᱟᱵᱮᱱ ᱠᱚ, ᱱᱚᱣᱟ ᱠᱚ ᱥᱟᱯᱷᱟ ᱥᱟᱹᱯᱷᱤ ᱞᱟᱹᱜᱤᱫ ᱛᱮ ᱵᱟᱦᱨᱮ ᱱᱩᱭ ᱡᱩᱜᱽᱱᱤ ᱫᱚᱵᱚᱱ ᱜᱚᱦᱚᱲ ᱩᱰᱩᱠᱮ ᱠᱟᱱᱟ᱾ ᱟᱫᱚ ᱥᱚᱢᱟᱡᱽ ᱨᱮ ᱪᱮᱫ ᱵᱤᱱ ᱞᱟᱹᱭ ᱟᱠᱚᱣᱟ ᱡᱮ ᱟᱵᱚ ᱱᱚᱣᱟ ᱥᱚᱢᱟᱡᱽ ᱨᱮᱱ ᱦᱚᱲ ᱠᱚ ᱱᱚᱝᱠᱟ ᱜᱚᱦᱚᱲ ᱜᱤᱰᱤ ᱨᱮᱱᱟᱜ ᱞᱟᱹᱠᱛᱤ ᱠᱟᱱ ᱜᱮᱭᱟ ᱥᱮ ᱵᱟᱝ ᱠᱟᱱᱟ? ᱟᱫᱚ ᱱᱚᱣᱟ ᱢᱟ ᱮᱠᱟᱞ ᱜᱮ ᱞᱟᱹᱠᱛᱤ ᱠᱟᱱ ᱛᱟᱵᱚᱱᱟ, ᱵᱟᱠᱷᱟᱱ ᱚᱱᱮ ᱚᱱᱠᱟ ᱚᱱᱮᱞᱤᱧ ᱞᱟᱹᱭᱮᱫ ᱫᱚ, ᱱᱟᱱᱟ ᱯᱤᱲᱟᱹ ᱵᱚᱱ ᱧᱟᱢᱟ ᱡᱩᱫᱤ ᱵᱟᱵᱚᱱ ᱜᱚᱦᱚᱲ ᱜᱤᱰᱤᱭᱟ᱾ ᱟᱫᱚ ᱟᱹᱛᱩ ᱫᱤᱥᱚᱢ ᱠᱚᱦᱚᱸ ᱰᱟᱢᱟᱰᱳᱞ ᱧᱚᱜ ᱜᱮ ᱛᱟᱦᱮᱱ ᱛᱟᱵᱚᱱᱟ, ᱥᱩᱠ ᱥᱟᱶᱟᱨ ᱛᱮ ᱵᱟᱵᱚᱱ ᱛᱟᱦᱮᱱᱟ᱾ ᱟᱨ ᱱᱚᱜᱼᱚ ᱱᱚᱝᱠᱟ ᱵᱷᱟᱹᱜᱤ ᱵᱷᱟᱹᱞᱟᱹᱭ ᱠᱟᱹᱢᱤ ᱨᱮ ᱵᱟᱵᱚᱱ ᱜᱟᱱᱟ᱾ ᱡᱮᱢᱚᱱ ᱧᱮᱞ ᱵᱤᱱ, ᱥᱮᱸᱫᱽᱨᱟ ᱠᱟᱨᱠᱟ ᱦᱚᱲ ᱠᱚᱫᱚ ᱡᱩᱜᱽᱱᱤ ᱚᱠᱟ ᱥᱮᱫ ᱨᱮ ᱢᱮᱱᱟᱭᱟ ᱥᱮ ᱚᱠᱟ ᱱᱚᱣᱟ ᱫᱤᱥ ᱦᱩᱫᱤᱥ ᱠᱚ ᱵᱟᱲᱟᱭᱟ, ᱩᱱᱠᱩ ᱫᱚᱠᱚ ᱤᱭᱟᱹᱭᱟ᱾ ᱚᱱᱟ ᱞᱮᱠᱟᱛᱮ ᱥᱩᱵᱷᱚ ᱠᱟᱹᱢᱤ ᱠᱚ ᱧᱟᱢᱮᱫ ᱛᱮ, ᱵᱷᱟᱹᱜᱤ ᱡᱤᱱᱤᱥ ᱠᱚ ᱧᱟᱢᱮᱫ ᱛᱮ, ᱩᱱᱤ ᱡᱩᱜᱽᱱᱤ ᱦᱚᱸ ᱞᱟᱹᱠᱛᱤ ᱡᱤᱱᱤᱥ ᱠᱟᱱ ᱜᱮᱭᱟ᱾ ᱩᱱᱤ ᱵᱚᱪᱷᱚᱨ ᱯᱩᱨᱟᱹᱣ ᱨᱮ ᱟᱵᱚᱣᱟᱜ ᱫᱤᱥᱚᱢ ᱜᱚᱨᱟᱢ ᱠᱚᱨᱮ ᱫᱚ ᱛᱟᱦᱮᱱ ᱜᱮᱭᱟ᱾ ᱢᱮᱱᱠᱷᱟᱱ ᱩᱱᱤ ᱵᱤᱫᱟᱹᱭ ᱜᱤᱰᱤ ᱞᱟᱹᱜᱤᱫ ᱫᱚ ᱚᱱᱟ ᱵᱚᱪᱷᱚᱨ ᱥᱮᱥ ᱨᱮ ᱢᱤᱫ ᱫᱷᱟᱣ ᱱᱚᱣᱟ ᱢᱟᱜᱽ ᱵᱚᱸᱜᱟ ᱨᱮ ᱥᱟᱠᱨᱟᱛ ᱛᱟᱭᱱᱚᱢ ᱵᱚᱱ ᱜᱚᱦᱚᱲ ᱜᱤᱰᱤ ᱜᱮᱭᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱹᱵᱤᱱᱟᱜ ᱩᱯᱨᱩᱢ ᱠᱟᱹᱴᱤᱡ? ᱟᱹᱞᱤᱧᱟᱜ ᱩᱯᱨᱩᱢ ᱫᱚ ᱦᱩᱭᱩᱜ ᱠᱟᱱᱟ ᱪᱳᱭᱛᱚᱱᱭᱚ ᱦᱟᱸᱥᱫᱟ, ᱴᱚᱞᱟ ᱡᱚᱵᱮ ᱴᱚᱞᱟ, ᱟᱹᱛᱩ ᱫᱚ ᱵᱤᱨ ᱥᱤᱫᱩᱨ ᱜᱟᱲ ᱠᱟᱱ ᱛᱟᱞᱮᱭᱟ᱾